ᱯᱩᱭᱞᱩ ᱨᱮ ᱥᱟᱱᱟᱢ ᱠᱚ ᱡᱚᱦᱟᱨ ᱛᱮ ᱤᱧᱟᱹᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱡᱟᱦᱟᱸᱭ ᱠᱚ ᱦᱟᱸᱜ ᱵᱚᱱ ᱵᱟᱲᱟᱭ ᱠᱟᱜᱼᱟ ᱴᱷᱤᱠ ᱜᱮᱭᱟ, ᱡᱟᱦᱟᱸᱭ ᱠᱚ ᱵᱟᱝ ᱵᱚᱱ ᱵᱟᱲᱟᱭ ᱠᱟᱜᱼᱟ ᱤᱧᱟᱹᱜ ᱵᱷᱤᱰᱤᱭᱳ ᱢᱟᱫᱽᱫᱷᱚᱢ ᱛᱮ ᱵᱟᱲᱟᱭ ᱛᱟᱵᱚᱱ ᱯᱮ᱾ ᱠᱤᱪᱷᱩ ᱜᱟᱱ ᱠᱟᱛᱷᱟ ᱱᱚᱣᱟ ᱵᱷᱤᱰᱤᱭᱳ ᱨᱮ ᱦᱟᱸᱜ ᱤᱧ ᱞᱟᱹᱭᱟ, ᱡᱟᱦᱟᱸ ᱫᱚ ᱯᱟᱞᱮ ᱟᱹᱣᱨᱤ ᱯᱮ ᱟᱸᱡᱚᱢ ᱛᱟᱵᱚᱱᱟ᱾ ᱛᱚ ᱠᱟᱛᱷᱟ ᱫᱚ ᱦᱩᱭᱩᱜ ᱠᱟᱱᱟ ᱵᱷᱚᱸᱡᱽ ᱫᱤᱥᱚᱢ ᱨᱮᱱᱟᱜ ᱢᱤᱫ ᱧᱩᱛᱩᱢᱟᱱ ᱰᱮᱢ, ᱚᱱᱟ ᱰᱮᱢ ᱨᱮᱱᱟᱜ ᱧᱩᱛᱩᱢ ᱫᱚ ᱦᱩᱭᱩᱜ ᱠᱟᱱᱟ ᱫᱮᱣᱲᱤ ᱰᱮᱢ᱾ ᱚᱱᱟ ᱮᱨᱤᱭᱟ ᱨᱮ ᱢᱤᱫᱴᱟᱝ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ᱾ ᱫᱮᱣᱲᱤ ᱰᱮᱢ ᱨᱮ ᱢᱮᱱᱫᱚ ᱡᱟᱦᱟᱸ ᱥᱮᱱᱛᱮ ᱚᱱᱟ ᱫᱟᱜ ᱠᱚᱠᱚ ᱟᱲᱟᱜᱮᱜᱼᱟ, ᱚᱱᱮ ᱡᱮ ᱜᱮᱴ ᱡᱟᱦᱟᱸ ᱵᱚᱱ ᱢᱮᱱᱮᱜᱼᱟ, ᱫᱟᱜ ᱠᱚ ᱟᱲᱟᱜᱮᱜᱼᱟ ᱞᱳᱠᱟᱞ ᱠᱮᱱᱟᱞ ᱛᱮ᱾ ᱛᱚ ᱚᱱᱮ ᱚᱱᱠᱟ ᱢᱤᱫ ᱠᱮᱱᱟᱞ ᱨᱮ ᱢᱤᱫᱴᱟᱝ ᱠᱚᱲᱟ ᱡᱤᱣᱤ ᱪᱟᱞᱟᱣ ᱟᱠᱟᱱᱟ᱾ ᱥᱟᱹᱨᱤᱜᱮ ᱵᱚᱭᱦᱟ ᱢᱤᱥᱤ ᱠᱚ, ᱟᱹᱰᱤ ᱫᱩᱠ ᱵᱩᱡᱷᱟᱹᱜ ᱠᱟᱱᱟ ᱱᱚᱣᱟ ᱠᱷᱚᱵᱚᱨ ᱟᱸᱡᱚᱢ ᱛᱮ᱾ ᱡᱤᱣᱤ ᱪᱟᱞᱟᱣ ᱟᱠᱟᱱᱟ, ᱟᱨ ᱱᱚᱣᱟ ᱠᱷᱟᱹᱛᱤᱨ ᱪᱟᱞᱟᱣ ᱟᱠᱟᱱᱟ, ᱚᱱᱟ ᱠᱟᱨᱚᱱ ᱵᱟᱲᱟᱭ ᱞᱮᱠᱷᱟᱱ ᱟᱹᱰᱤ ᱦᱟᱦᱟᱲᱟ ᱵᱩᱡᱷᱟᱹᱜ ᱠᱟᱱᱟ᱾ ᱥᱟᱢᱟᱱᱱᱚ ᱨᱤᱞᱥ ᱵᱮᱱᱟᱣ ᱠᱷᱟᱹᱛᱤᱨ ᱡᱤᱣᱤ ᱪᱟᱞᱟᱣᱮᱱᱟ, ᱨᱤᱞᱥ ᱵᱮᱱᱟᱣ ᱠᱷᱟᱹᱛᱤᱨ᱾ ᱯᱚᱭᱮᱱᱴ ᱫᱚ ᱦᱩᱭᱩᱜ ᱠᱟᱱᱟ ᱱᱚᱰᱮ ᱫᱚ ᱨᱤᱞᱥ ᱵᱮᱱᱟᱣ, ᱛᱩᱨᱩᱭ ᱜᱚᱴᱟᱝ ᱠᱚᱲᱟ ᱠᱚ ᱪᱟᱞᱟᱣ ᱞᱮᱱᱟ, ᱚᱸᱰᱮ ᱠᱚ ᱫᱚᱱ ᱵᱟᱲᱟᱭᱮᱫ ᱛᱟᱦᱮᱸᱜᱼᱟ᱾ ᱫᱚᱱ ᱢᱮᱱᱫᱚ ᱩᱢᱩᱜ ᱠᱟᱱ ᱛᱟᱦᱮᱸᱜ ᱟᱠᱚ, ᱛᱩᱯᱩᱱ ᱠᱟᱱ ᱛᱟᱦᱮᱸᱜ ᱟᱠᱚ, ᱴᱷᱤᱠ ᱜᱮᱭᱟ ᱚᱱᱟ ᱫᱷᱟᱹᱵᱤᱡ ᱦᱚᱸ᱾ ᱟᱫᱚ ᱛᱩᱯᱩ ᱢᱟ ᱟᱵᱚ ᱱᱚᱨᱢᱟᱞ ᱵᱚᱱ ᱛᱩᱯᱩᱱ ᱠᱷᱟᱱ ᱢᱟ, ᱩᱱᱩᱢᱮᱱᱟᱢ, ᱩᱢ ᱯᱷᱟᱨᱪᱟᱭᱮᱱᱟᱢ, ᱚᱲᱟᱜ ᱮᱢ ᱦᱮᱡ ᱮᱱᱟ᱾ ᱢᱮᱱᱠᱷᱟᱱ ᱡᱟᱦᱟᱸᱭ ᱨᱤᱞᱥ ᱮ ᱵᱮᱱᱟᱣᱮᱫ, ᱚᱱᱟ ᱫᱚ ᱦᱟᱸᱜ ᱚᱱᱠᱟ ᱫᱚ ᱵᱟᱝᱟ, ᱩᱱᱩᱢ ᱫᱷᱟᱹᱵᱤᱡ ᱫᱚ ᱵᱟᱝᱟ, ᱚᱸᱰᱮ ᱫᱚ ᱢᱚᱬᱮ ᱫᱷᱟᱣᱮᱢ ᱫᱚᱱᱮᱜᱼᱟ ᱦᱟᱸᱜ ᱫᱟᱜ ᱨᱮ, ᱴᱟᱵᱟᱞ ᱴᱩᱵᱩᱞᱮᱢ ᱯᱟᱭᱨᱟᱜ ᱠᱟᱱᱟ᱾ ᱛᱚ ᱱᱚᱜᱼᱚᱭ ᱱᱚᱣᱟ ᱡᱮ ᱥᱤᱪᱩᱭᱮᱥᱚᱱ ᱵᱟᱨ ᱵᱟᱨ ᱦᱟᱸᱜ ᱠᱚ ᱠᱚᱨᱟᱣ ᱠᱮᱜᱼᱟ, ᱡᱮ ᱛᱩᱯᱩᱱ ᱠᱟᱱᱟ ᱠᱚ, ᱨᱟᱠᱟᱵ ᱠᱟᱱᱟ ᱠᱚ, ᱩᱢᱩᱜ ᱠᱟᱱᱟ ᱠᱚ, ᱫᱚᱱᱮᱜᱼᱟ ᱠᱚ, ᱨᱤᱞᱥ ᱵᱷᱤᱰᱤᱭᱳ ᱠᱚ ᱵᱮᱱᱟᱣᱮᱜᱼᱟ᱾ ᱛᱚ ᱱᱚᱣᱟ ᱵᱷᱤᱛᱤᱨ ᱨᱮ ᱦᱟᱸᱜ ᱢᱤᱫ, ᱚᱱᱠᱟ ᱢᱟ ᱦᱟᱸᱜ ᱞᱟᱸᱜᱟ ᱛᱟᱦᱮᱱ ᱜᱮᱭᱟ ᱡᱷᱚᱛᱚ ᱦᱚᱲᱟᱜ ᱜᱮ, ᱩᱱᱤᱭᱟᱜ ᱦᱚᱸ ᱚᱱᱠᱟ ᱞᱟᱸᱜᱟ ᱛᱟᱦᱮᱸ ᱠᱚᱜ ᱜᱮᱭᱟ, ᱞᱟᱸᱜᱟ ᱠᱚᱜ ᱜᱮᱭᱟᱭ ᱦᱟᱸᱜ᱾ ᱛᱚ ᱫᱤᱱ ᱥᱟᱨᱟ ᱫᱚ ᱚᱠᱛᱚ ᱫᱚ ᱵᱟᱭ ᱥᱚᱢᱟᱱᱟᱭ᱾ ᱢᱤᱫ ᱵᱮᱲᱟ ᱦᱟᱸᱜ ᱱᱚᱝᱠᱟᱭ ᱫᱚᱱ ᱠᱟᱜᱼᱟᱭ, ᱡᱟᱦᱟᱸ ᱫᱚ ᱚᱱᱟ ᱫᱚ ᱢᱩᱪᱟᱹᱫ ᱫᱚᱱ ᱛᱟᱭ ᱟᱡᱟᱜ ᱞᱟᱭᱤᱯᱷ ᱨᱮᱱᱟᱜ᱾ ᱛᱚ ᱩᱱᱤ ᱯᱩᱨᱟᱹᱭ ᱜᱚᱡ ᱟᱠᱟᱱᱟᱭ, ᱜᱚᱡ ᱟᱠᱟᱱᱟᱭ᱾ ᱟᱨ ᱱᱚᱝᱠᱟ ᱡᱟᱭᱜᱟ ᱨᱮᱠᱚ ᱧᱟᱢ ᱠᱟᱫᱮᱭᱟ, ᱚᱱᱟ ᱫᱚ ᱫᱟᱜ ᱟᱸᱡᱮᱫ ᱯᱚᱨᱮ ᱠᱚ ᱧᱟᱢ ᱠᱟᱫᱮᱭᱟ᱾ ᱡᱟᱦᱟᱸ ᱫᱟᱜ ᱠᱚ ᱟᱲᱟᱜ ᱞᱮᱜᱼᱟ ᱚᱱᱟ ᱜᱮᱴ ᱥᱮᱱᱛᱮ, ᱞᱟᱥᱴ ᱨᱮ ᱚᱱᱟ ᱜᱮᱴ ᱠᱚ ᱵᱚᱱᱫ ᱠᱮᱜᱼᱟ, ᱤᱱᱟᱹ ᱯᱚᱨᱮ ᱠᱚ ᱧᱟᱢ ᱠᱟᱫᱮᱭᱟ ᱟᱸᱡᱮᱫ ᱠᱟᱛᱮᱫ᱾ ᱫᱟᱜ ᱟᱸᱡᱮᱫ ᱮᱱᱟ ᱡᱚᱠᱷᱚᱱ, ᱚᱸᱰᱮ ᱛᱟᱦᱮᱸ ᱠᱟᱱᱟᱭ, ᱧᱟᱢ ᱠᱮᱫᱮᱭᱟ ᱠᱚ᱾ ᱛᱚ ᱠᱟᱛᱷᱟ ᱫᱚ ᱦᱩᱭᱩᱜ ᱠᱟᱱᱟ, ᱪᱤᱠᱟᱹᱛᱮ ᱜᱚᱡ ᱮᱱᱟᱭ? ᱟᱵᱚ ᱪᱮᱫ ᱦᱚᱸ ᱮᱠᱡᱟᱠᱴ ᱠᱟᱨᱚᱱ ᱫᱚ ᱵᱟᱵᱚᱱ ᱞᱟᱹᱭ ᱫᱟᱲᱮᱭᱟᱜᱼᱟ᱾ ᱞᱟᱹᱭᱟᱠᱚ ᱡᱟᱦᱟᱸ ᱢᱮᱫ ᱛᱮᱠᱚ ᱧᱮᱞᱮᱜᱼᱟ, ᱱᱚᱰᱮ ᱨᱤᱞᱥ ᱠᱚ ᱵᱮᱱᱟᱣᱮᱫ ᱛᱟᱦᱮᱸᱜᱼᱟ ᱠᱚ, ᱫᱚᱱᱮᱫ ᱛᱟᱦᱮᱸᱜᱼᱟ, ᱚᱱᱟ ᱵᱚᱱ ᱧᱮᱞᱮᱜᱼᱟ, ᱚᱱᱟ ᱫᱚ ᱦᱟᱸᱜ ᱢᱮᱫ ᱢᱟᱲᱟᱝ ᱨᱮᱵᱚᱱ ᱧᱮᱞ ᱧᱟᱢ ᱠᱟᱜᱼᱟ, ᱨᱤᱞᱥ ᱵᱮᱱᱟᱣ ᱠᱷᱟᱹᱛᱤᱨ ᱠᱚ ᱫᱚᱱᱮᱫ ᱛᱟᱦᱮᱸᱜᱼᱟ᱾ ᱟᱨ ᱠᱤᱪᱷᱩ ᱜᱟᱱ ᱠᱚ ᱞᱟᱹᱭᱮᱜᱼᱟ, ᱵᱟᱝᱟ, ᱚᱱᱮ ᱛᱤ ᱨᱮ ᱢᱤᱫᱴᱟᱝ ᱵᱚᱲᱟᱭ ᱦᱚᱨᱚᱜ ᱞᱮᱜᱼᱟ, ᱡᱟᱦᱟᱸ ᱫᱚᱭ ᱩᱱᱩᱢᱮᱱᱟᱭ, ᱢᱤᱫᱴᱟᱝ ᱫᱷᱤᱨᱤ ᱨᱮ ᱟᱠᱚᱴ ᱮᱱᱟ᱾ ᱰᱮᱰ ᱵᱚᱰᱤ ᱡᱚᱠᱷᱚᱱ ᱦᱟᱸᱜ ᱠᱚ ᱧᱟᱢ ᱠᱟᱫᱮᱭᱟ ᱢᱩᱪᱟᱹᱫ ᱨᱮ, ᱚᱱᱟ ᱦᱟᱸᱜ ᱫᱷᱤᱨᱤ ᱨᱮ ᱟᱠᱚᱴ ᱨᱮᱜᱮ ᱢᱮᱱᱟᱜ ᱠᱟᱜ ᱛᱟᱭᱟ ᱠᱤ ᱚᱱᱟ ᱛᱤ? ᱚᱱᱠᱟ ᱡᱩᱫᱤ ᱦᱟᱸᱜ ᱠᱚ ᱧᱟᱢ ᱠᱟᱜ ᱠᱷᱟᱱ, ᱚᱱᱟ ᱢᱟ ᱦᱩᱭ ᱫᱟᱲᱮᱭᱟᱠᱚᱜᱼᱟ, ᱥᱟᱹᱨᱤ ᱠᱟᱛᱷᱟ᱾ ᱟᱨ ᱵᱟᱝᱠᱷᱟᱱ ᱫᱚ ᱚᱱᱠᱟ ᱡᱩᱫᱤ ᱦᱟᱸᱜ ᱵᱟᱠᱚ ᱧᱟᱢ ᱠᱟᱫᱮᱭᱟ, ᱛᱚᱵᱮ ᱫᱚ ᱟᱭᱢᱟ ᱜᱟᱱ ᱠᱟᱨᱚᱱ ᱦᱩᱭ ᱫᱟᱲᱮᱭᱟᱜᱼᱟ᱾ ᱚᱱᱟ ᱠᱟᱨᱚᱱ ᱠᱚᱫᱚ ᱦᱩᱭᱩᱜ ᱠᱟᱱᱟ, ᱱᱚᱝᱠᱟ ᱦᱩᱭ ᱫᱟᱲᱮᱭᱟᱜᱼᱟᱭ, ᱫᱚᱱ ᱠᱟᱜᱼᱟᱭ, ᱫᱚᱱ ᱠᱟᱛᱮ ᱡᱩᱫᱤ ᱫᱷᱤᱨᱤ ᱠᱚᱨᱮ ᱛᱟᱹᱠᱤᱡ ᱠᱚᱜᱼᱟᱭ, ᱵᱚᱦᱚᱜ ᱠᱚ ᱵᱟᱡᱟᱣ ᱠᱚᱜ ᱛᱟᱭᱟ, ᱚᱱᱠᱟ ᱛᱮᱦᱚᱸ ᱢᱤᱫ ᱦᱚᱲ ᱢᱮᱱᱫᱚ ᱥᱮᱱᱥᱞᱮᱥ ᱫᱟᱲᱮᱭᱟᱜᱼᱟᱭ ᱟᱨ ᱵᱟᱝ ᱪᱮᱛᱟᱱ ᱥᱮᱫ ᱵᱟᱭ ᱨᱟᱠᱟᱵ ᱫᱟᱲᱮᱭᱟᱜᱼᱟᱭ, ᱡᱩᱫᱤ ᱠᱷᱩᱵ ᱡᱳᱨ ᱛᱮᱜᱮ ᱵᱟᱡᱟᱣ ᱠᱚᱜᱼᱟᱭ᱾ ᱛᱚ ᱚᱱᱟ ᱛᱮᱦᱚᱸ ᱦᱩᱭ ᱫᱟᱲᱮᱭᱟᱜᱼᱟ, ᱪᱮᱫᱟᱜ ᱥᱮ ᱵᱟᱱ ᱜᱟᱰᱟ ᱫᱟᱜ ᱞᱮᱠᱟ ᱚᱸᱰᱮᱱᱟᱜ ᱫᱟᱜ ᱯᱩᱨᱟᱹ, ᱢᱟᱱᱮ ᱡᱟᱦᱟᱸ ᱞᱮᱠᱟ ᱚᱱᱟ ᱫᱟᱜ ᱧᱮᱞᱚᱜ ᱠᱟᱱᱟ ᱥᱮ, ᱚᱱᱟ ᱫᱚ ᱦᱮᱰᱮᱡᱚᱜ ᱠᱟᱱ ᱞᱮᱠᱟ ᱧᱮᱞᱚᱜ ᱠᱟᱱᱟ᱾ ᱢᱟᱱᱮ ᱚᱸᱰᱮ ᱫᱚ ᱢᱤᱫ ᱦᱚᱲ ᱡᱩᱫᱤ ᱩᱱᱩᱢ ᱟᱠᱟᱱᱟᱭ ᱛᱚ ᱵᱷᱤᱛᱤᱨ ᱵᱷᱤᱛᱤᱨ ᱛᱮᱜᱮ ᱴᱷᱮᱞᱟᱣ ᱤᱫᱤᱭᱮᱭᱟᱭ, ᱩᱱᱤ ᱫᱚ ᱵᱟᱭ ᱨᱟᱠᱟᱵ ᱦᱚᱪᱚ ᱟᱭᱟ᱾ ᱛᱚ ᱚᱱᱟ ᱡᱟᱦᱟᱸ ᱫᱟᱜ ᱨᱮᱱᱟᱜ ᱞᱤᱸᱡᱤ ᱨᱮᱱᱟᱜ ᱯᱟᱣᱟᱨ ᱡᱟᱦᱟᱸ, ᱚᱱᱟ ᱦᱚᱸ ᱠᱟᱹᱴᱤᱡ ᱮᱴᱟᱜ ᱜᱮ ᱧᱮᱞᱚᱜ ᱠᱟᱱᱟ, ᱟᱹᱰᱤ ᱰᱮᱧᱡᱟᱨ ᱜᱮ ᱧᱮᱞᱚᱜ ᱠᱟᱱᱟ᱾ ᱛᱚ ᱫᱩᱠ ᱫᱚ ᱱᱚᱣᱟ ᱠᱷᱟᱹᱛᱤᱨ ᱵᱩᱡᱷᱟᱹᱣᱮᱱᱟ, ᱩᱱᱤ ᱠᱚᱲᱟᱣᱟᱜ ᱵᱚᱭᱚᱥ ᱫᱚ ᱟᱹᱰᱤ ᱠᱚᱢ ᱜᱮ ᱛᱟᱦᱮᱸ ᱠᱟᱱ, 15-16 ᱵᱚᱪᱷᱚᱨ ᱠᱚᱲᱟ᱾ ᱟᱫᱚ ᱱᱤᱱᱟᱹᱜ ᱠᱚᱢ ᱮᱡᱽ ᱠᱚᱲᱟ ᱠᱚ ᱡᱩᱫᱤ ᱱᱚᱝᱠᱟᱱᱟᱜ ᱜᱷᱚᱴᱚᱱᱟ ᱯᱮ ᱜᱷᱚᱴᱟᱣ ᱦᱚᱪᱚᱭᱟ ᱟᱨ ᱵᱟᱝ ᱱᱚᱝᱠᱟᱱ ᱠᱟᱹᱢᱤ ᱦᱚᱨᱟ ᱯᱮ ᱠᱚᱨᱟᱣᱟ, ᱛᱚᱵᱮ ᱢᱟ ᱟᱹᱰᱤ ᱫᱩᱠ ᱵᱩᱡᱷᱟᱹᱜᱼᱟ᱾ ᱪᱮᱫᱟᱜ ᱥᱮ ᱟᱯᱮ ᱫᱚᱯᱮ ᱪᱟᱞᱟᱣ ᱟᱠᱟᱱᱟ ᱩᱢᱩᱜ, ᱩᱢ ᱠᱟᱛᱮᱫ ᱦᱤᱡᱩᱜ ᱯᱮ ᱥᱮ, ᱚᱱᱠᱟ ᱫᱚᱱ ᱟᱛᱮᱫ, ᱨᱤᱞᱥ ᱠᱚ ᱵᱮᱱᱟᱣ ᱟᱛᱮᱫ, ᱚᱱᱮ ᱚᱱᱟ ᱠᱷᱟᱹᱛᱤᱨ ᱱᱚᱜᱼᱚᱭ ᱱᱚᱣᱟ ᱮᱴᱠᱮᱴᱚᱬᱮ ᱫᱚ ᱦᱩᱭᱱᱟ᱾ ᱟᱫᱚ ᱠᱟᱛᱷᱟ ᱫᱚ ᱦᱩᱭᱩᱜ ᱠᱟᱱᱟ, ᱨᱤᱞᱥ ᱵᱮᱱᱟᱣ ᱫᱚ ᱵᱟᱝ ᱢᱟᱱᱟ, ᱢᱮᱱᱠᱷᱟᱱ ᱰᱮᱧᱡᱟᱨ ᱥᱯᱚᱴ ᱨᱮ, ᱡᱟᱦᱟᱸ ᱠᱚᱨᱮ ᱵᱚᱱ ᱴᱷᱤᱠᱟᱹᱭᱮᱫᱼᱟ ᱱᱚᱣᱟ ᱥᱯᱚᱴ ᱫᱚ ᱰᱮᱧᱡᱟᱨ ᱧᱚᱜ ᱜᱮᱭᱟ, ᱚᱱᱟ ᱡᱟᱭᱜᱟ ᱨᱮ ᱪᱮᱫᱟᱜ ᱵᱚᱱ ᱵᱮᱱᱟᱣᱟ? ᱟᱨ ᱚᱱᱠᱟᱱ ᱨᱤᱞᱥ ᱪᱮᱫᱟᱜ ᱵᱚᱱ ᱵᱮᱱᱟᱣᱟ ᱡᱟᱦᱟᱸ ᱫᱚ ᱰᱮᱧᱡᱟᱨ ᱜᱮᱭᱟ? ᱤᱧ ᱪᱷᱟᱫᱽ ᱪᱮᱛᱟᱱᱤᱧ ᱫᱮᱡᱚᱜᱼᱟ, ᱚᱸᱰᱮ ᱠᱷᱚᱱᱤᱧ ᱫᱚᱱᱟ, ᱚᱱᱟ ᱢᱤᱫᱴᱟᱝ ᱵᱷᱤᱰᱤᱭᱳ ᱩᱴᱷᱟᱹᱣ ᱥᱟᱱᱟᱧ ᱠᱟᱱᱟ, ᱚᱱᱟ ᱠᱤ ᱜᱟᱱᱚᱜᱼᱟ? ᱤᱧᱤᱧ ᱫᱚᱱ ᱠᱷᱟᱱ ᱤᱧ ᱫᱩᱧ ᱞᱟᱛᱟᱨᱤᱧ ᱧᱩᱨᱩᱜᱼᱟ, ᱵᱟᱧᱪᱟᱣ ᱛᱤᱧ ᱛᱟᱦᱮᱱᱟ ᱛᱚ? ᱤᱧ ᱢᱟᱧ ᱜᱚᱡᱚᱜᱼᱟ ᱥᱤᱫᱷᱟᱹ᱾ ᱛᱚ ᱱᱚᱜᱼᱚᱭ ᱱᱚᱝᱠᱟ ᱠᱟᱛᱷᱟ, ᱤᱧ ᱢᱤᱫᱴᱟᱝ ᱠᱟᱨ ᱦᱤᱡᱩᱜ ᱠᱟᱱᱟ, ᱚᱱᱟ ᱢᱟᱲᱟᱝ ᱨᱤᱧ ᱫᱟᱹᱲ ᱥᱮᱱᱚᱜᱼᱟ, ᱫᱷᱚᱠᱟᱜ ᱟᱹᱧ, ᱚᱱᱟ ᱢᱤᱫᱴᱟᱝ ᱨᱤᱞᱥ ᱵᱮᱱᱟᱣ ᱥᱟᱱᱟᱧ ᱠᱟᱱᱟ, ᱫᱷᱚᱠᱟᱜ ᱠᱷᱟᱱ ᱫᱚᱧ ᱜᱩᱡᱩᱜᱼᱟ ᱥᱤᱫᱷᱟᱹ᱾ ᱤᱧ ᱵᱤᱥ ᱧᱩᱣᱟᱜ ᱨᱤᱞᱥ ᱵᱮᱱᱟᱣ ᱥᱟᱱᱟᱧᱟ, ᱛᱚᱵᱮ ᱦᱚᱸᱧ ᱜᱩᱡᱩᱜᱼᱟ᱾ ᱤᱧ ᱯᱷᱟᱹᱥᱤᱜ ᱟᱹᱧ, ᱦᱚᱴᱚᱜ ᱨᱮ ᱵᱟᱵᱮᱨᱤᱧ ᱟᱨᱟᱲ ᱡᱚᱝᱟᱜᱼᱟ, ᱤᱱᱟᱹ ᱯᱚᱨᱮ ᱵᱷᱤᱰᱤᱭᱳᱧ ᱵᱮᱱᱟᱣᱟ, ᱚᱱᱟ ᱦᱚᱸ ᱰᱮᱧᱡᱟᱨ ᱜᱮᱭᱟ᱾ ᱱᱚᱝᱠᱟᱱᱟᱜ ᱫᱚ ᱟᱵᱚ ᱫᱚ ᱪᱮᱫ ᱠᱷᱟᱹᱛᱤᱨ ᱵᱚᱱ ᱵᱮᱱᱟᱣᱮᱫᱼᱟ? ᱱᱚᱜᱼᱚᱭ ᱱᱚᱣᱟ ᱜᱮᱛᱚ ᱫᱩᱠ ᱢᱟ ᱵᱩᱡᱷᱟᱹᱜᱼᱟ᱾ ᱚᱱᱠᱟᱱ ᱡᱟᱦᱟᱸ ᱞᱮᱠᱟ ᱠᱤ ᱩᱱᱤ ᱫᱚᱱ ᱠᱮᱜᱼᱟᱭ ᱫᱟᱜ ᱨᱮ, ᱚᱱᱠᱟᱱᱟᱜ ᱫᱚ ᱪᱮᱫᱟᱜ ᱯᱮ ᱵᱮᱱᱟᱣᱮᱫᱼᱟ? ᱵᱟᱝ ᱫᱚᱱᱟᱜ ᱦᱚᱸᱛᱚ ᱵᱮᱱᱟᱣ ᱢᱟ ᱜᱟᱱᱚᱜ ᱜᱮᱭᱟ᱾ ᱥᱮ ᱚᱱᱟ ᱫᱚᱱ ᱞᱮᱠᱷᱟᱱ ᱫᱚ ᱦᱟᱸᱜ ᱩᱱᱤ ᱯᱚᱯᱩᱞᱟᱨ ᱩᱛᱟᱹᱨᱚᱜᱼᱟᱭ? ᱥᱮ ᱫᱩᱱᱤᱭᱟᱹ ᱨᱮ ᱦᱚᱲ ᱫᱚ ᱵᱟᱝ ᱠᱚ ᱫᱚᱱᱮᱫ ᱛᱮ? ᱢᱮᱱᱠᱷᱟᱱ ᱩᱱᱤ ᱫᱚᱱ ᱠᱮᱜᱼᱟᱭ, ᱩᱱᱤ ᱫᱚ ᱞᱟᱥᱴ ᱫᱚᱱ ᱢᱮᱱᱛᱮ ᱚᱱᱟ ᱫᱚ ᱦᱤᱥᱟᱹᱵ ᱮᱱᱟ᱾ ᱟᱨ ᱩᱱᱤ ᱫᱚ ᱤᱱ ᱦᱤᱞᱳᱜ ᱠᱷᱚᱡ ᱪᱟᱵᱟᱭᱮᱱ ᱛᱟᱭᱟ ᱨᱤᱞᱥ ᱵᱮᱱᱟᱣ ᱫᱚ᱾ ᱛᱚ ᱵᱟᱧᱪᱟᱜ ᱟᱢ ᱛᱚᱵᱮ ᱛᱚ ᱟᱨᱦᱚᱸ ᱨᱤᱞᱥ ᱮᱢ ᱵᱮᱱᱟᱣᱟ᱾ ᱟᱢ ᱰᱮᱧᱡᱟᱨ ᱨᱤᱞᱥ ᱫᱚ ᱪᱮᱫᱟᱜ ᱮᱢ ᱵᱮᱱᱟᱣᱮᱫᱼᱟ? ᱩᱱᱟᱹᱜ ᱨᱤᱠᱥ ᱫᱚ ᱪᱮᱫᱟᱜ ᱮᱢ ᱦᱟᱛᱟᱣᱮᱫᱼᱟ? ᱡᱩᱫᱤ ᱵᱟᱧᱪᱟᱣ ᱮᱢ ᱛᱟᱦᱮᱱᱟ ᱡᱤᱣᱤᱫ ᱡᱤᱵᱚᱱ ᱨᱮ, ᱟᱨᱦᱚᱸ ᱦᱟᱡᱟᱨ ᱦᱟᱡᱟᱨ ᱞᱟᱠᱷ ᱞᱟᱠᱷ ᱨᱤᱞᱥ ᱮᱢ ᱵᱮᱱᱟᱣᱟ, ᱢᱮᱱᱠᱷᱟᱱ ᱜᱚᱡ ᱮᱱ ᱛᱟᱭᱚᱢ ᱫᱚ ᱪᱮᱫ ᱦᱚᱸ ᱵᱟᱢ ᱵᱮᱱᱟᱣ ᱫᱟᱲᱮᱭᱟᱜᱼᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱡᱟᱦᱟᱸᱭ ᱠᱚᱜᱮ ᱱᱤᱛᱟᱜ ᱡᱩᱜᱽ ᱨᱮ ᱱᱚᱣᱟ ᱠᱚ ᱥᱚᱝᱥᱛᱷᱟ ᱨᱮᱵᱚᱱ ᱟᱬᱜᱚ ᱟᱠᱟᱱᱟ᱾ ᱥᱚᱝᱥᱛᱷᱟ ᱢᱮᱱ ᱫᱚ ᱦᱟᱸᱜ ᱱᱚᱜᱼᱚᱭ ᱡᱮ ᱤᱭᱩᱴᱩᱵᱽ ᱠᱚᱨᱮ, ᱨᱤᱞᱥ ᱠᱚᱨᱮ, ᱥᱚᱨᱴ ᱵᱷᱤᱰᱤᱭᱳ ᱠᱚᱨᱮ, ᱯᱷᱮᱥᱵᱩᱠ ᱠᱚᱨᱮ, ᱮᱢᱟᱱ ᱛᱮᱢᱟᱱ ᱟᱭᱢᱟ ᱜᱟᱱ ᱯᱞᱟᱴᱯᱷᱚᱨᱢ ᱢᱮᱱᱟᱜ ᱠᱟᱜᱼᱟ᱾ ᱛᱚ ᱡᱟᱦᱟᱸᱭ ᱠᱚᱜᱮ ᱵᱚᱱ ᱟᱬᱜᱚ ᱟᱠᱟᱱᱟ, ᱟᱬᱜᱚ ᱫᱚ ᱵᱷᱟᱹᱜᱤ ᱜᱮᱭᱟ, ᱢᱮᱱᱠᱷᱟᱱ ᱱᱚᱜᱼᱚᱭ ᱡᱮ ᱨᱤᱠᱥ ᱞᱮᱠᱟᱱ ᱠᱟᱹᱢᱤ, ᱰᱮᱧᱡᱟᱨ ᱰᱮᱧᱡᱟᱨ ᱠᱟᱹᱢᱤ ᱫᱚ ᱟᱞᱚᱵᱚᱱ ᱠᱚᱨᱟᱣ ᱢᱟ᱾ ᱱᱚᱝᱠᱟᱱᱟᱜ ᱵᱷᱤᱰᱤᱭᱳ ᱯᱳᱥᱴ ᱠᱟᱛᱮ ᱡᱮ ᱞᱟᱠᱷᱯᱚᱛᱤ ᱟᱵᱚᱱ, ᱠᱨᱳᱲᱯᱚᱛᱤ ᱟᱵᱚᱱ, ᱚᱱᱟ ᱦᱚᱸ, ᱚᱱᱟ ᱵᱷᱟᱹᱵᱤ ᱦᱚᱸ ᱵᱷᱩᱞ᱾ ᱱᱚᱝᱠᱟᱱᱟᱜ ᱠᱚᱨᱟᱣ ᱯᱮ ᱥᱮ ᱡᱟᱦᱟᱸ ᱨᱮ ᱩᱱᱟᱹᱜ ᱨᱤᱠᱥ ᱵᱟᱹᱱᱩᱜᱼᱟ, ᱚᱱᱠᱟᱱᱟᱜ ᱠᱚᱨᱟᱣ ᱯᱮ᱾ ᱱᱤᱛ ᱟᱹᱰᱤ ᱜᱟᱱ ᱠᱚ ᱵᱟᱞᱚᱜ ᱪᱟᱵᱟ ᱟᱠᱟᱱᱟ᱾ ᱟᱵᱚ ᱡᱟᱦᱟᱸ ᱠᱚᱲᱟ ᱦᱩᱭᱮᱱ, ᱠᱩᱲᱤ ᱦᱩᱭᱮᱱ, ᱧᱮᱞᱮᱫ ᱜᱮᱭᱟ ᱵᱚᱱ ᱤᱱᱥᱴᱟᱜᱨᱟᱢ ᱠᱚᱨᱮ ᱦᱩᱭᱮᱱ, ᱯᱷᱮᱥᱵᱩᱠ ᱠᱚᱨᱮ ᱦᱩᱭᱮᱱ, ᱟᱹᱰᱤ ᱜᱟᱱ ᱱᱚᱝᱠᱟ ᱠᱚ ᱯᱟᱜᱽᱞᱟ ᱟᱠᱟᱱᱟ, ᱱᱚᱝᱠᱟ ᱠᱚ ᱯᱟᱜᱽᱞᱤ ᱟᱠᱟᱱᱟ᱾ ᱢᱤᱢᱤᱫᱴᱟᱝ ᱦᱚᱲ ᱢᱟ ᱞᱟᱹᱞᱟᱹᱭ ᱞᱟᱡᱟᱣ ᱵᱩᱡᱷᱟᱹᱜ ᱠᱟᱱᱟ, ᱢᱤᱢᱤᱫᱴᱟᱝ ᱦᱚᱲ ᱢᱟ ᱦᱚᱲᱢᱚ ᱨᱮᱱᱟᱜ, ᱢᱟᱱᱮ, ᱰᱨᱮᱥ ᱠᱚᱠᱚ ᱨᱟᱲᱟᱭᱮᱫᱼᱟ, ᱰᱨᱮᱥ ᱠᱚᱠᱚ ᱨᱟᱲᱟᱭᱮᱫᱼᱟ, ᱟᱫᱷᱟ ᱜᱟᱱ ᱫᱚᱠᱚ ᱨᱟᱲᱟᱭᱮᱫᱼᱟ ᱟᱨ ᱟᱫᱷᱟ ᱠᱚ ᱦᱚᱨᱚᱜ ᱠᱟᱜ ᱠᱟᱱᱟ᱾ ᱚᱱᱠᱟᱱᱟᱜ ᱵᱷᱤᱰᱤᱭᱳ ᱠᱚᱦᱚᱸ ᱠᱚ ᱵᱮᱱᱟᱣᱮᱫᱼᱟ᱾ ᱢᱟᱱᱮ ᱨᱤᱞᱥ ᱵᱮᱱᱟᱣ ᱠᱷᱟᱹᱛᱤᱨ, ᱯᱚᱯᱩᱞᱟᱨ ᱧᱟᱢ ᱵᱟᱠᱷᱨᱟ ᱚᱱᱠᱟᱱᱟᱜ ᱠᱟᱹᱢᱤ ᱦᱚᱸᱠᱚ ᱠᱚᱨᱟᱣᱮᱫᱼᱟ᱾ ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱝᱠᱟᱱᱟᱜ ᱢᱤᱢᱤᱫᱴᱟᱝ, ᱱᱚᱣᱟ ᱢᱟ ᱞᱟᱡᱟᱣ ᱥᱚᱨᱚᱢ ᱠᱟᱛᱷᱟ ᱟᱨ ᱰᱮᱧᱡᱟᱨ ᱠᱟᱛᱷᱟ ᱫᱚ ᱚᱱᱮ ᱚᱱᱠᱟ, ᱩᱱᱤ ᱡᱟᱦᱟᱸ ᱞᱮᱠᱟ ᱰᱮᱧᱡᱟᱨᱟᱜ ᱢᱤᱫᱴᱟᱝ ᱮ ᱠᱟᱹᱢᱤ ᱠᱮᱜᱼᱟ, ᱩᱱᱤ ᱵᱟᱭ ᱵᱟᱲᱟᱭ ᱛᱟᱦᱮᱸᱜᱼᱟ ᱤᱧᱟᱹᱜ ᱱᱚᱝᱠᱟ ᱚᱜᱷᱚᱴᱚᱱ ᱜᱷᱚᱴᱟᱜᱼᱟ᱾ ᱚᱸᱰᱮ ᱫᱚ ᱫᱚᱥ ᱫᱚ ᱵᱟᱵᱚᱱ ᱮᱢ ᱫᱟᱲᱮᱭᱟᱜᱼᱟ, ᱛᱤᱨᱮ ᱵᱚᱲᱟᱭ ᱦᱚᱨᱚᱜ ᱞᱮᱜᱼᱟᱭ ᱥᱮ ᱚᱸᱰᱮ ᱵᱚᱞᱚᱭᱮᱱ ᱛᱮ ᱦᱟᱸᱰᱮ ᱟᱴᱠᱟᱭᱮᱱᱟ, ᱚᱱᱟ ᱠᱚᱫᱚ ᱫᱚᱥ ᱫᱚ ᱵᱟᱝ ᱠᱟᱱᱟ᱾ ᱫᱚᱥ ᱫᱚ ᱟᱢᱟᱜ ᱠᱟᱱᱟ ᱥᱤᱫᱷᱟᱹ, ᱡᱟᱦᱟᱸᱭ ᱜᱚᱡ ᱮᱱᱟᱭ ᱩᱱᱤᱭᱟᱜ ᱫᱚᱥ ᱠᱟᱱᱟ᱾ ᱦᱟᱱᱟ ᱱᱚᱣᱟ ᱡᱤᱱᱤᱥᱟᱜ ᱫᱚ ᱫᱚᱥ ᱫᱚ ᱟᱞᱚᱵᱚᱱ ᱮᱢᱟ, ᱡᱮ ᱱᱚᱜᱼᱚᱭ ᱱᱚᱣᱟ ᱡᱤᱱᱤᱥ ᱠᱷᱟᱹᱛᱤᱨ ᱮ ᱜᱚᱡ ᱮᱱᱟ᱾ ᱰᱟᱭᱨᱮᱠᱴ ᱩᱱᱤ ᱦᱚᱲᱟᱜ ᱫᱚᱥ᱾ ᱩᱱᱤ ᱵᱷᱟᱹᱵᱤ ᱠᱮᱜᱼᱟᱭ ᱡᱟᱦᱟᱸ ᱛᱤᱱ ᱚᱠᱛᱮ ᱨᱤᱞᱥ ᱤᱧ ᱵᱮᱱᱟᱣᱟ, ᱮᱴᱟᱜ ᱡᱟᱭᱜᱟ ᱨᱮ ᱵᱮᱱᱟᱣ ᱞᱮᱠᱷᱟᱱ ᱴᱷᱤᱠ ᱜᱮᱭᱟ, ᱩᱱᱤ ᱨᱤᱞᱥ ᱮ ᱵᱮᱱᱟᱣ ᱠᱟᱜᱼᱟᱭ, ᱚᱸᱰᱮ ᱱᱟᱰᱮ ᱜᱚᱡ ᱟᱠᱟᱱᱟᱭ᱾ ᱛᱚ ᱚᱱᱮ ᱚᱱᱠᱟ ᱠᱟᱛᱷᱟ᱾ ᱛᱚ ᱟᱹᱰᱤ ᱫᱩᱠ ᱵᱩᱡᱷᱟᱹᱜᱼᱟ ᱱᱚᱣᱟ ᱠᱚ ᱠᱷᱚᱵᱚᱨ ᱟᱸᱡᱚᱢ ᱛᱮ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱱᱮᱜᱼᱮ ᱱᱤᱭᱟᱹ ᱠᱚ ᱠᱟᱛᱷᱟᱧ ᱢᱮᱛᱟᱜ ᱯᱮᱭᱟ᱾ ᱟᱨ ᱱᱟᱦᱟᱜ ᱠᱚᱲᱟ ᱠᱩᱲᱤ ᱡᱟᱦᱟᱸ ᱛᱤᱱᱟᱹᱜ ᱜᱮ ᱱᱚᱝᱠᱟ ᱵᱷᱤᱰᱤᱭᱳ ᱠᱚᱵᱚᱱ ᱵᱮᱱᱟᱣᱮᱫᱼᱟ, ᱱᱚᱝᱠᱟ ᱰᱮᱧᱡᱟᱨ ᱰᱮᱧᱡᱟᱨ ᱵᱷᱤᱰᱤᱭᱳ ᱠᱚᱫᱚ ᱟᱞᱚᱵᱚᱱ ᱵᱮᱱᱟᱣ ᱢᱟ᱾ ᱟᱨ ᱵᱟᱝᱠᱷᱟᱱ ᱱᱚᱝᱠᱟᱱ ᱯᱚᱡᱤᱥᱚᱱ ᱦᱚᱸ ᱟᱵᱚᱣᱟᱜ ᱦᱚᱸ ᱢᱤᱫ ᱫᱤᱱ ᱦᱤᱞᱳᱜ ᱦᱩᱭᱩᱜᱼᱟ᱾ ᱟᱵᱚ ᱵᱮᱱᱟᱣ ᱯᱮ, ᱟᱬᱜᱚᱱ ᱯᱮ, ᱵᱷᱟᱹᱜᱤ ᱵᱷᱟᱹᱜᱤ ᱠᱟᱹᱢᱤ ᱦᱚᱨᱟ ᱠᱚᱨᱟᱣ ᱛᱟᱵᱚᱱ ᱯᱮ, ᱵᱷᱟᱹᱜᱤ ᱵᱷᱟᱹᱜᱤ ᱵᱷᱤᱰᱤᱭᱳ ᱵᱮᱱᱟᱣ ᱯᱮ, ᱢᱮᱱᱠᱷᱟᱱ ᱚᱱᱠᱟ ᱨᱤᱠᱥ ᱦᱟᱛᱟᱣ ᱠᱟᱛᱮ ᱡᱤᱣᱤ ᱪᱟᱞᱟᱜᱟᱜ ᱞᱮᱠᱟᱱ ᱵᱷᱤᱰᱤᱭᱳ ᱫᱚ ᱵᱟᱝᱟ, ᱡᱟᱦᱟᱸ ᱨᱮ ᱡᱤᱣᱤ ᱛᱟᱦᱮᱱᱟ ᱟᱨ ᱤᱱᱠᱟᱹ ᱨᱤᱠᱥ ᱛᱟᱦᱮᱸ ᱠᱚᱜᱼᱟ, ᱢᱮᱱᱠᱷᱟᱱ ᱩᱱᱟᱹᱜ ᱰᱮᱧᱡᱟᱨ ᱫᱚ ᱵᱟᱝᱟ, ᱡᱤᱣᱤ ᱪᱟᱞᱟᱜ ᱨᱮᱱᱟᱜ ᱪᱟᱱᱥ ᱫᱚ ᱵᱟᱹᱱᱩᱜᱼᱟ᱾ ᱚᱱᱠᱟᱱ ᱵᱷᱤᱰᱤᱭᱳ ᱵᱮᱱᱟᱣ ᱯᱮ, ᱤᱱᱟᱹ ᱠᱷᱟᱱ ᱫᱚ ᱴᱷᱤᱠ ᱜᱮᱭᱟ, ᱵᱟᱧᱪᱟᱣ ᱛᱟᱦᱮᱱ ᱵᱷᱳᱨ ᱫᱚ ᱟᱨᱟᱢ ᱥᱮ ᱵᱚᱱ ᱮᱱᱴᱟᱨᱴᱮᱱᱢᱮᱱᱴ ᱫᱟᱲᱮᱭᱟᱜᱼᱟ, ᱟᱨᱟᱢ ᱥᱮ ᱵᱷᱤᱰᱤᱭᱳ ᱦᱚᱸᱵᱚᱱ ᱵᱮᱱᱟᱣ ᱫᱟᱲᱮᱭᱟᱜᱼᱟ᱾ ᱟᱨ ᱢᱤᱫ ᱫᱷᱟᱣ ᱡᱤᱣᱤ ᱪᱟᱞᱟᱣᱮᱱ ᱠᱷᱟᱱ ᱢᱟ ᱟᱨ ᱢᱟ ᱟᱵᱚ ᱵᱚᱱ ᱛᱟᱦᱮᱱᱟ, ᱛᱚᱵᱮ ᱛᱚ ᱫᱩᱱᱤᱭᱟᱹ ᱦᱚᱲ ᱫᱚᱵᱚᱱ ᱮᱱᱴᱟᱨᱴᱮᱱᱢᱮᱱᱴ ᱠᱚᱣᱟ᱾ ᱚᱱᱟ ᱠᱷᱟᱹᱛᱤᱨ ᱢᱩᱪᱟᱹᱫ ᱨᱮ ᱢᱤᱫ ᱠᱟᱛᱷᱟ ᱜᱤᱧ ᱞᱟᱹᱭᱟ, ᱥᱳᱥᱟᱞ ᱢᱤᱰᱤᱭᱟ ᱫᱚ ᱛᱤᱱᱟᱹᱜ ᱵᱷᱟᱹᱜᱤᱭᱟ ᱩᱱᱟᱹᱜ ᱜᱮ ᱵᱟᱹᱲᱤᱡᱼᱟ᱾ ᱟᱵᱚ ᱡᱩᱫᱤ ᱴᱷᱤᱠ ᱥᱟᱺᱦᱤᱡ ᱩᱭᱦᱟᱹᱨ ᱟᱹᱪᱩᱨ ᱠᱟᱛᱮᱫ ᱵᱚᱱ ᱠᱟᱹᱢᱤ ᱠᱷᱟᱱ ᱫᱚ ᱴᱷᱤᱠ ᱜᱮᱭᱟ, ᱢᱮᱱᱠᱷᱟᱱ ᱱᱚᱜᱼᱚᱭ ᱱᱚᱣᱟ ᱠᱚ ᱠᱟᱹᱴᱤᱡ ᱠᱟᱹᱴᱤᱡ ᱠᱟᱨᱚᱱ ᱤᱫᱤ ᱠᱟᱛᱮᱫ ᱱᱚᱜᱼᱚᱭ ᱡᱮᱵᱚᱱ ᱫᱤᱣᱟᱱᱟᱜ ᱠᱟᱱᱟ, ᱱᱚᱜᱼᱚᱭ ᱡᱮ ᱯᱩᱨᱟᱹ ᱵᱚᱱ ᱯᱟᱜᱚᱞ ᱩᱛᱟᱹᱨᱚᱜ ᱠᱟᱱᱟ ᱱᱚᱣᱟ ᱯᱟᱹᱪᱷᱞᱟᱹ ᱨᱮ, ᱱᱚᱣᱟᱧ ᱠᱚᱨᱟᱣᱟ ᱢᱟᱱᱮ ᱠᱚᱨᱟᱣᱟ, ᱱᱚᱣᱟ ᱨᱤᱞᱥ ᱤᱧ ᱵᱮᱱᱟᱣᱟ ᱢᱟᱱᱮ ᱵᱮᱱᱟᱣᱟ, ᱚᱸᱰᱮ ᱵᱮᱱᱟᱣ ᱨᱮᱱᱟᱜ ᱚᱱᱮ ᱡᱮ ᱩᱭᱦᱟᱹᱨ ᱦᱮᱡ ᱮᱱ ᱫᱚ ᱚᱠᱟ ᱡᱟᱭᱜᱟ ᱨᱮ, ᱴᱷᱤᱠ ᱚᱠᱛᱚ ᱨᱮ ᱚᱱᱟ ᱵᱟᱭ ᱩᱭᱦᱟᱹᱨ ᱠᱟᱜᱼᱟᱭ, ᱮᱴᱟᱜ ᱡᱟᱭᱜᱟ ᱨᱮ ᱚᱱᱟᱭ ᱩᱭᱦᱟᱹᱨ ᱠᱮᱜᱼᱟ, ᱚᱱᱟ ᱩᱢᱩᱜ ᱡᱚᱠᱷᱟ ᱚᱱᱟᱭ ᱩᱭᱦᱟᱹᱨ ᱠᱮᱜᱼᱟ ᱨᱤᱞᱥ ᱵᱮᱱᱟᱣ ᱠᱟᱛᱷᱟ, ᱚᱱᱮ ᱩᱭᱦᱟᱹᱨ ᱦᱮᱡ ᱮᱱ ᱠᱷᱟᱹᱛᱤᱨ ᱚᱸᱰᱮ ᱮᱴᱠᱮᱴᱚᱬᱮ ᱦᱩᱭᱱᱟ᱾ ᱚᱱᱟ ᱠᱷᱟᱹᱛᱤᱨ ᱡᱟᱦᱟᱸ ᱨᱮ ᱞᱟᱹᱠᱛᱤ ᱵᱟᱹᱱᱩᱜᱼᱟ ᱚᱸᱰᱮ ᱫᱚ ᱟᱞᱚᱵᱚᱱ ᱵᱮᱱᱟᱣ ᱢᱟ, ᱡᱟᱦᱟᱸ ᱨᱮ ᱨᱤᱠᱥ ᱢᱮᱱᱟᱜᱼᱟ ᱚᱸᱰᱮ ᱫᱚ ᱟᱞᱚᱵᱚᱱ ᱵᱮᱱᱟᱣ ᱢᱟ᱾ ᱡᱟᱦᱟᱸ ᱨᱮ ᱡᱩᱫᱤ ᱚᱱᱠᱟ ᱨᱤᱠᱥ ᱯᱷᱤᱠᱥ ᱵᱟᱹᱱᱩᱜᱼᱟ ᱚᱱᱟ ᱠᱚᱨᱮ ᱨᱤᱞᱥ ᱵᱮᱱᱟᱣ ᱫᱚ ᱴᱷᱤᱠ ᱜᱮᱭᱟ᱾ ᱟᱹᱰᱤᱜᱟᱱ ᱦᱚᱲ ᱱᱤᱛ ᱚᱱᱠᱟ ᱵᱚᱱ ᱠᱟᱹᱢᱤᱭᱮᱫᱼᱟ, ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱱᱟᱥᱮᱱᱟᱜ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾